ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱭᱟᱹ ᱮᱞᱵᱟᱢ ᱵᱷᱤᱰᱤᱭᱳ ᱥᱮᱨᱮᱧ ᱛᱟᱦᱮᱸ ᱞᱮᱱᱟ, ᱡᱟᱦᱟᱸ ᱫᱚ ᱟᱵᱚᱨᱮᱱ ᱥᱚᱵᱥᱮ ᱥᱩᱯᱟᱨ ᱯᱷᱮᱢᱟᱥ ᱴᱩᱭᱞᱟᱹ ᱥᱤᱫᱩ ᱵᱟᱵᱟ ᱟᱨ ᱯᱟᱢᱯᱟ ᱢᱩᱨᱢᱩ ᱫᱤ ᱥᱟᱶᱛᱮ ᱥᱮᱨᱮᱧ ᱠᱟᱫ ᱛᱟᱵᱚᱱᱟ ᱩᱡᱟᱞᱟ ᱟᱨ ᱢᱚᱱᱤᱠᱟ᱾ ᱳᱠᱮ ᱜᱟᱛᱮ ᱠᱚ, ᱤᱧ ᱞᱟᱹᱭ ᱟᱯᱮ ᱱᱤᱭᱟᱹ ᱵᱷᱤᱰᱤᱭᱳ ᱨᱮ ᱡᱟᱦᱟᱸ ᱫᱚ ᱟᱹᱰᱤ ᱨᱳᱢᱟᱱᱴᱤᱠ, ᱟᱹᱰᱤ ᱵᱟᱹᱲᱤᱡ ᱥᱮᱨᱮᱧ, ᱡᱟᱦᱟᱸ ᱫᱚ ᱰᱟᱵᱚᱞ ᱰᱟᱺᱜᱩᱣᱟᱹ ᱠᱚ ᱫᱚᱦᱚ ᱟᱠᱟᱫ ᱛᱟᱵᱚᱱᱟ᱾ ᱛᱚ ᱰᱟᱵᱚᱞ ᱰᱟᱺᱜᱩᱣᱟᱹ ᱧᱩᱛᱩᱢ ᱨᱮᱱᱟᱜ ᱛᱮ ᱱᱤᱭᱟᱹ ᱵᱷᱤᱰᱤᱭᱳ ᱟᱹᱠᱷᱤᱨ ᱪᱮᱫᱟᱜ ᱠᱚ ᱫᱚᱦᱚ ᱟᱠᱟᱫ ᱛᱟᱵᱚᱱᱟ? ᱜᱟᱛᱮ ᱠᱚ, ᱤᱧ ᱞᱟᱹᱭ ᱟᱯᱮ ᱱᱮᱛᱟᱨ ᱡᱟᱦᱟᱸᱭ ᱫᱚ ᱟᱹᱰᱤ ᱡᱟᱹᱥᱛᱤ ᱠᱚᱲᱟ ᱠᱚ ᱢᱮᱱᱟᱜ ᱠᱚᱣᱟ, ᱩᱱᱠᱩ ᱫᱚ ᱵᱟᱯᱞᱟ ᱠᱟᱛᱮ ᱨᱮᱦᱚᱸ ᱜᱤᱫᱽᱨᱟᱹ ᱯᱤᱫᱽᱨᱟᱹ ᱛᱟᱦᱮᱱ ᱛᱩᱞᱩᱡ ᱨᱮᱦᱚᱸ ᱡᱟᱦᱟᱸ ᱠᱩᱲᱤ ᱥᱟᱶ ᱜᱮ ᱟᱹᱰᱤ ᱡᱟᱹᱥᱛᱤ ᱠᱚ ᱨᱚᱯᱚᱲᱟᱭᱟ, ᱯᱷᱤᱨ ᱟᱹᱰᱤ ᱡᱟᱹᱥᱛᱤ ᱠᱚ ᱫᱩᱞᱟᱹᱲ ᱠᱚᱣᱟ᱾ ᱟᱨ ᱩᱱᱠᱩ ᱫᱩᱞᱟᱹᱲ ᱵᱟᱝ ᱧᱟᱢ ᱠᱷᱟᱹᱛᱤᱨ ᱛᱮ ᱟᱨ ᱩᱱᱠᱩ ᱫᱩᱞᱟᱹᱲ ᱠᱚ ᱠᱷᱟᱹᱛᱤᱨ ᱛᱮ, ᱫᱩᱞᱟᱹᱲ ᱠᱷᱚᱡᱚᱜ ᱠᱷᱟᱹᱛᱤᱨ ᱛᱮ ᱩᱱᱠᱩ ᱠᱩᱲᱤ ᱴᱷᱮᱱ ᱰᱟᱺᱜᱩᱣᱟᱹ ᱠᱚ ᱞᱟᱹᱭᱟ, ᱱᱤᱨᱟᱹᱲ ᱰᱟᱺᱜᱩᱣᱟᱹ, ᱫᱷᱚᱨᱚᱢ ᱰᱟᱺᱜᱩᱣᱟᱹ ᱠᱚ ᱞᱟᱹᱭᱟ, ᱡᱟᱦᱟᱸ ᱫᱚᱠᱚ ᱢᱮᱱᱟ, "ᱤᱧ ᱫᱚ ᱤᱧ ᱨᱮᱱ ᱵᱟᱹᱦᱩ ᱠᱚᱦᱚᱸ ᱠᱩᱲᱤ ᱦᱚᱸ ᱵᱟᱹᱱᱩᱜ ᱠᱚᱣᱟ, ᱭᱟ ᱯᱷᱤᱨ ᱤᱧ ᱚᱠᱚᱭ ᱠᱩᱲᱤ ᱥᱟᱶ ᱛᱮᱦᱚᱸ ᱵᱟᱹᱧ ᱨᱚᱯᱚᱲ ᱠᱟᱫᱟ, ᱱᱤᱛ ᱫᱷᱟᱹᱵᱤᱡ ᱤᱧ ᱨᱮᱱ ᱚᱠᱚᱭ GF ᱭᱟ ᱜᱟᱨᱞᱯᱷᱨᱮᱱᱰ ᱚᱠᱚᱭ ᱜᱮ ᱵᱟᱹᱱᱩᱜ ᱠᱚᱣᱟ ᱤᱧ ᱥᱟᱶ᱾" ᱛᱚ ᱚᱱᱮ ᱚᱱᱠᱟ ᱨᱮᱜᱮ ᱢᱮᱛᱟᱜᱼᱟ ᱰᱟᱵᱚᱞ ᱰᱟᱺᱜᱩᱣᱟᱹ, ᱡᱟᱦᱟᱸᱭ ᱫᱚ ᱵᱟᱹᱦᱩ ᱛᱟᱦᱮᱱ ᱛᱩᱞᱩᱡ, ᱜᱤᱫᱽᱨᱟᱹ ᱯᱤᱫᱽᱨᱟᱹ ᱛᱟᱦᱮᱱ ᱛᱩᱞᱩᱡ ᱰᱟᱺᱜᱩᱣᱟᱹ ᱠᱚᱲᱟᱢ ᱞᱟᱹᱭᱮᱫ ᱠᱟᱱᱟ᱾ ᱞᱮᱠᱤᱱ ᱥᱟᱨᱟᱥᱟᱨ ᱜᱟᱞᱟᱛ ᱠᱟᱱᱟ ᱠᱚᱲᱟᱣᱟᱜ ᱫᱚ, ᱪᱮᱫᱟᱜ ᱥᱮ ᱟᱢ ᱫᱚ ᱡᱟᱦᱟᱸᱭᱮᱢ ᱵᱟᱯᱞᱟ ᱠᱟᱫᱮᱭᱟ ᱩᱱᱤᱜᱮ ᱟᱢᱨᱮᱱ GF ᱦᱚᱸ ᱠᱟᱱᱟᱭ, ᱟᱢᱨᱮᱱ ᱫᱩᱞᱟᱹᱲᱤᱭᱟᱹ ᱦᱚᱸ ᱠᱟᱱᱟᱭ ᱟᱨ ᱟᱢᱨᱮᱱ ᱵᱟᱹᱦᱩ ᱦᱚᱸ ᱠᱟᱱᱟᱭ᱾ ᱞᱮᱠᱤᱱ ᱩᱱᱤ ᱥᱟᱶ ᱜᱮ ᱦᱟᱢᱮᱥᱟ ᱦᱟᱹᱥᱤ ᱠᱷᱩᱥᱤ ᱭᱟ ᱦᱟᱢᱮᱥᱟ ᱛᱟᱦᱮᱱ ᱢᱮ ᱥᱚᱸᱜᱮ ᱛᱮ, ᱞᱮᱠᱤᱱ ᱮᱴᱟᱜ ᱦᱚᱲ ᱥᱟᱶ ᱟᱢ ᱵᱟᱹᱦᱩ ᱤᱠᱟᱹ ᱠᱟᱛᱮ ᱵᱟᱝ᱾ ᱞᱮᱠᱤᱱ ᱱᱮᱛᱟᱨ ᱟᱹᱰᱤ ᱡᱟᱹᱥᱛᱤ ᱜᱮ ᱟᱯᱱᱟᱨ ᱵᱟᱹᱦᱩ ᱤᱠᱟᱹ ᱠᱟᱛᱮ ᱮᱴᱟᱜ ᱦᱚᱲ ᱥᱟᱶ ᱠᱚ ᱫᱩᱞᱟᱹᱲ ᱫᱟ, ᱞᱮᱠᱤᱱ ᱰᱟᱺᱜᱩᱣᱟᱹ ᱠᱚᱲᱟ ᱞᱟᱹᱭ ᱠᱟᱛᱮ, ᱞᱮᱠᱤᱱ ᱵᱟᱫᱽ ᱨᱮ ᱯᱟᱛᱟ ᱪᱟᱞᱟᱣ ᱠᱚ ᱠᱟᱱᱟ ᱩᱱᱠᱩ ᱠᱩᱲᱤ ᱦᱚᱸ, ᱡᱟᱦᱟᱸᱭ ᱫᱚ ᱰᱟᱺᱜᱩᱣᱟᱹ ᱠᱩᱲᱤ ᱠᱚ ᱛᱟᱦᱮᱱ ᱠᱟᱱᱟ ᱠᱤ ᱯᱷᱟᱞᱱᱟ ᱨᱮᱱ ᱢᱟ ᱵᱟᱵᱟᱨ ᱜᱚᱴᱮᱡ ᱜᱤᱫᱽᱨᱟᱹ ᱦᱮᱱᱟᱜ ᱠᱤᱱ ᱭᱟ ᱯᱷᱤᱨ ᱩᱱᱤ ᱢᱟ ᱵᱟᱹᱦᱩ ᱢᱮᱱᱟᱭ ᱛᱟᱭ, ᱩᱱ ᱜᱷᱟᱹᱲᱤᱡ ᱜᱮ ᱩᱱᱠᱩ ᱠᱩᱲᱤ ᱦᱚᱸ ᱦᱳᱥ ᱩᱲᱟᱹᱜ ᱠᱟᱱ ᱛᱟᱠᱚᱣᱟ᱾ ᱟᱨ ᱚᱱᱠᱟ ᱨᱮᱜᱮ ᱚᱱᱠᱟᱱ ᱠᱚᱲᱟ ᱦᱚᱸ ᱫᱷᱳᱠᱟ ᱠᱚ ᱧᱟᱢ ᱮᱫᱟ, ᱡᱟᱦᱟᱸ ᱫᱚ ᱰᱟᱺᱜᱩᱣᱟᱹ ᱠᱚᱲᱟ ᱞᱟᱹᱭ ᱠᱟᱛᱮ ᱠᱚ ᱫᱩᱞᱟᱹᱲ ᱠᱚ ᱠᱟᱱᱟ ᱮᱴᱟᱜ ᱠᱩᱲᱤ᱾ ᱳᱠᱮ, ᱛᱚ ᱡᱚᱛᱚ ᱦᱚᱲ ᱠᱚ ᱨᱤᱠᱩᱭᱮᱥᱴ ᱛᱟᱦᱮᱱ ᱠᱟᱱᱟ, ᱯᱞᱤᱡᱽ ᱜᱟᱞᱟᱛ ᱛᱤᱨ ᱦᱟᱞ ᱯᱮ ᱵᱤᱪᱟᱨ ᱛᱟᱵᱚᱱᱟ ᱟᱨ ᱟᱯᱮ ᱨᱮᱱ ᱡᱩᱨᱤ ᱯᱟᱹᱨᱤ ᱥᱟᱶ ᱦᱟᱢᱮᱥᱟ ᱛᱟᱦᱮᱱ ᱯᱮ ᱟᱨ ᱟᱯᱮ ᱠᱷᱟᱱ ᱛᱮ ᱮᱴᱟᱜ ᱠᱩᱲᱤ ᱜᱤᱫᱽᱨᱟᱹ ᱦᱚᱸ ᱟᱞᱚᱯᱮ ᱵᱟᱫᱱᱟᱢ ᱠᱚ ᱛᱟᱵᱚᱱᱟ᱾ ᱳᱠᱮ, ᱥᱳ ᱜᱟᱛᱮ ᱠᱚ, ᱱᱤᱭᱟᱹ ᱵᱷᱤᱰᱤᱭᱳ ᱨᱮ ᱢᱮᱱᱮᱡᱟᱨ ᱠᱚ ᱨᱤᱠᱩᱭᱮᱥᱴ ᱠᱟᱱᱟ, ᱟᱢᱟᱜ ᱵᱷᱤᱰᱤᱭᱳ ᱛᱷᱚᱲᱟ ᱥᱟ ᱪᱮᱫᱟᱜ ᱪᱤᱠᱟᱹ ᱥᱚᱨᱤ, ᱟᱨ ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱠᱮᱫᱟ ᱛᱚ ᱯᱞᱤᱡ ᱠᱚᱯᱤᱨᱟᱭᱤᱴ ᱥᱴᱨᱟᱭᱤᱠ ᱮᱢ ᱞᱟᱦᱟ ᱨᱮ ᱢᱤᱫ ᱫᱷᱟᱣ SMS ᱭᱟ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱛᱟᱢᱟ᱾ ᱟᱨ ᱱᱤᱭᱟᱹ ᱵᱷᱤᱰᱤᱭᱳ ᱠᱚ ᱪᱮᱫ ᱯᱮ ᱥᱮᱭᱟᱨ ᱛᱟᱵᱚᱱᱟ, ᱥᱟᱶᱛᱮ ᱱᱤᱭᱟᱹ ᱵᱷᱤᱰᱤᱭᱳ ᱯᱮ ᱥᱮᱭᱟᱨ ᱛᱟᱵᱚᱱᱟ᱾ Okay, thank you so much.